ᱢᱤᱫ ᱫᱚ ᱢᱤᱫᱴᱮᱱ ᱯᱮᱱᱴᱟᱨ ᱫᱚ ᱟᱹᱰᱤ ᱨᱟᱹᱥᱠᱟᱹ ᱥᱮᱞᱮᱫ ᱛᱮ ᱟᱭᱟᱜ ᱯᱮᱱᱴᱤᱝ ᱟᱠᱟᱫ ᱥᱟᱢᱟᱱ ᱠᱚ ᱵᱟᱵᱚᱛ ᱨᱮ ᱱᱚᱣᱟᱭ ᱦᱩᱫᱤᱥᱮᱫ ᱠᱟᱱ ᱛᱟᱦᱮᱸ ᱠᱟᱱᱟ ᱡᱮ ᱦᱚᱲ ᱠᱚᱫᱚ ᱤᱧᱟᱹᱜ ᱯᱮᱱᱴᱤᱝ ᱟᱜ ᱠᱚ ᱠᱩᱥᱤᱭᱟᱜᱼᱟ ᱟᱨ ᱚᱱᱟ ᱠᱚᱫᱚ ᱟᱹᱰᱤ ᱫᱟᱢ ᱛᱮ ᱦᱟᱛᱟᱣ ᱦᱚᱸᱠᱚ ᱦᱟᱛᱟᱣᱟ᱾ ᱚᱱᱟ ᱤᱭᱟᱹᱛᱮ ᱩᱱᱤ ᱫᱚ ᱟᱡ ᱴᱷᱮᱱ ᱛᱤᱱᱟᱹᱜ ᱥᱟᱢᱟᱱ ᱠᱚ ᱛᱟᱦᱮᱸ ᱠᱟᱱ, ᱡᱚᱛᱚᱣᱟᱜ ᱮ ᱯᱮᱱᱴᱤᱝ ᱪᱟᱵᱟ ᱠᱮᱫᱟ᱾ ᱢᱮᱱᱠᱷᱟᱱ ᱩᱱᱤᱭᱟᱜ ᱦᱩᱫᱤᱥ ᱨᱮᱭᱟᱜ ᱩᱞᱴᱟᱹ, ᱠᱤᱨᱤᱧ ᱢᱟ ᱥᱟᱺᱜᱤᱧ ᱨᱮᱭᱟᱜ ᱠᱟᱛᱷᱟ ᱠᱟᱱ, ᱩᱱᱤ ᱴᱷᱮᱱ ᱦᱤᱡᱩᱜ ᱞᱟᱹᱜᱤᱫ ᱦᱚᱸ ᱦᱚᱲ ᱠᱚ ᱯᱷᱟᱭᱫᱟ ᱵᱟᱠᱚ ᱵᱩᱡᱷᱟᱹᱣ ᱞᱮᱫᱟ᱾ ᱟᱢ ᱦᱩᱫᱤᱥ ᱠᱟᱛᱮ ᱧᱮᱞ ᱢᱮ ᱡᱮ ᱩᱱᱤ ᱯᱮᱱᱴᱟᱨᱟᱜ ᱫᱚ ᱪᱮᱫ ᱫᱚᱥᱟ ᱦᱩᱭᱩᱜ ᱠᱟᱱ ᱛᱟᱭ ᱛᱟᱦᱮᱸ ᱠᱟᱱᱟ᱾ ᱩᱱᱤ ᱫᱚᱭ ᱟᱥ ᱪᱷᱩᱴᱟᱹᱣ ᱟᱠᱟᱱ ᱛᱟᱦᱮᱸ ᱠᱟᱱᱟ ᱟᱨ ᱩᱱᱤᱭᱮ ᱦᱩᱫᱤᱥ ᱟᱠᱟᱫ ᱛᱟᱦᱮᱸ ᱠᱟᱱᱟ ᱡᱮ ᱤᱧᱟᱹᱜ ᱡᱤᱱᱫᱜᱤ ᱫᱚ ᱱᱚᱰᱮ ᱜᱮ ᱪᱟᱵᱟᱭᱮᱱ ᱛᱤᱧᱟ ᱢᱮᱱᱛᱮ᱾ ᱩᱱᱤ ᱫᱚ ᱱᱚᱝᱠᱟᱱ ᱦᱩᱫᱤᱥ ᱥᱮᱞᱮᱫ ᱛᱮᱜᱮ ᱟᱭᱟᱜ ᱥᱟᱢᱟᱱ ᱠᱚᱭ ᱥᱟᱢᱴᱟᱣᱮᱫ ᱠᱟᱱᱟ ᱟᱨ ᱩᱱᱤ ᱫᱚ ᱜᱚᱴᱟ ᱧᱤᱫᱟᱹ ᱵᱟᱭ ᱡᱟᱹᱯᱤᱫ ᱫᱟᱲᱮᱭᱟᱫᱟ ᱟᱨᱮ ᱦᱩᱫᱤᱥᱮᱫ ᱠᱟᱱᱟ ᱡᱮ ᱤᱧ ᱫᱚ ᱤᱧᱟᱹᱜ ᱡᱤᱭᱚᱱ ᱨᱮ ᱪᱮᱫ ᱤᱧ ᱪᱤᱠᱟᱹᱭᱟ? ᱮᱴᱟᱜ ᱠᱟᱹᱢᱤ ᱢᱟ ᱮᱱᱛᱮ ᱪᱮᱫ ᱦᱚᱸ ᱵᱟᱹᱧ ᱵᱟᱰᱟᱭᱟ᱾ ᱢᱮᱱᱠᱷᱟᱱ ᱫᱚᱥᱟᱨ ᱦᱤᱞᱳᱜ ᱜᱮ ᱩᱱᱤ ᱫᱚ ᱢᱤᱫᱴᱮᱱ ᱟᱹᱱᱟᱹᱲᱤ ᱦᱚᱲᱟᱜ ᱯᱷᱳᱱ ᱦᱮᱡ ᱟᱭ ᱠᱟᱱᱟ, ᱚᱠᱟ ᱫᱚ ᱟᱭᱟᱜ ᱯᱨᱚᱡᱮᱠᱴ ᱞᱟᱹᱜᱤᱫ ᱥᱮᱨᱤᱥ ᱵᱮᱱᱟᱣᱮ ᱢᱮᱱ ᱡᱚᱝ ᱠᱟᱱ ᱛᱟᱦᱮᱸ ᱠᱟᱱ᱾ ᱯᱮᱱᱴᱟᱨ ᱚᱠᱚᱭ ᱫᱚ ᱞᱟᱦᱟ ᱧᱤᱫᱟᱹ ᱵᱟᱭ ᱡᱟᱹᱯᱤᱫ ᱫᱟᱲᱮᱭᱟᱫᱟ, ᱟᱪᱠᱟ ᱜᱮ ᱩᱱᱤᱭᱟᱜ ᱢᱮᱫ ᱫᱚ ᱠᱟᱨᱥᱟᱞᱟᱭᱮᱱ ᱛᱟᱭᱟ ᱟᱨ ᱩᱱᱤ ᱫᱚ ᱟᱹᱱᱟᱹᱲᱤ ᱦᱚᱲᱮ ᱦᱮᱸᱭᱟᱭ ᱠᱟᱱᱟ᱾ ᱫᱩᱞᱟᱹᱲᱤᱭᱟᱹ ᱵᱚᱭᱦᱟ ᱠᱚ, ᱡᱤᱱᱫᱜᱤ ᱫᱚ ᱡᱚᱛᱚ ᱥᱚᱢᱚᱭ ᱨᱮ ᱟᱵᱚᱣᱟᱜ ᱢᱮᱱ ᱡᱚᱝ ᱞᱮᱠᱟ ᱫᱚ ᱵᱟᱝ ᱪᱟᱞᱟᱜᱼᱟ᱾ ᱱᱚᱣᱟ ᱫᱚ ᱟᱵᱚᱣᱟᱜ ᱢᱮᱱ ᱡᱚᱝ ᱠᱷᱚᱱ ᱦᱚᱸ ᱥᱚᱨᱚᱥ ᱜᱮ ᱪᱟᱞᱟᱜᱼᱟ᱾ ᱛᱤᱦᱤᱧ ᱥᱮᱛᱟᱜ ᱨᱮ ᱟᱢ ᱫᱚ ᱩᱥᱠᱩᱨ ᱢᱮᱧ ᱢᱮᱱᱮᱫ ᱠᱟᱱᱟ ᱡᱮ ᱤᱥᱚᱨ ᱫᱚ ᱟᱵᱚ ᱞᱟᱹᱜᱤᱫ ᱟᱹᱰᱤ ᱢᱟᱨᱟᱝ ᱮ ᱯᱚᱱᱛᱷᱟ ᱟᱠᱟᱫᱟ, ᱢᱮᱱᱠᱷᱟᱱ ᱟᱢ ᱫᱚ ᱚᱱᱟᱨᱮ ᱮᱠᱮᱱ ᱯᱟᱹᱛᱭᱟᱹᱜ ᱢᱮ᱾ ᱥᱚᱱᱚᱛ ᱥᱚᱥᱛᱚᱨ ᱮ ᱢᱮᱱᱮᱫ ᱠᱟᱱᱟ, ᱤᱧ ᱫᱚ ᱚᱠᱟᱴᱟᱜ ᱟᱢ ᱞᱟᱹᱜᱤᱫ ᱤᱧ ᱯᱚᱱᱛᱷᱟ ᱟᱠᱟᱫᱟ, ᱚᱱᱟ ᱫᱚ ᱟᱢᱟᱜ ᱟᱹᱣᱲᱤᱭᱟᱜ ᱞᱟᱹᱜᱤᱫ ᱫᱚ ᱵᱟᱝ, ᱵᱤᱪᱠᱚᱢ ᱚᱱᱟ ᱫᱚ ᱟᱢᱟᱜ ᱵᱷᱟᱜᱮᱭᱟᱜ ᱞᱟᱹᱜᱤᱫ ᱜᱮ᱾ ᱛᱚᱵᱮ ᱫᱮᱞᱟ, ᱢᱤᱫᱴᱮᱱ ᱱᱟᱣᱟ ᱦᱩᱫᱤᱥ ᱛᱩᱞᱩᱡ ᱵᱚᱱ ᱮᱦᱚᱵᱮᱫ ᱠᱟᱱᱟ᱾